ᱧᱮᱞ ᱯᱮ, ᱱᱤᱭᱟᱹ ᱪᱳᱯᱨᱟ ᱵᱞᱚᱠ ᱨᱮ ᱢᱟᱱᱮ ᱤᱭᱟᱹ ᱟᱢᱵᱟᱲᱤ ᱞᱳᱫᱷᱟᱵᱟᱲᱤ ᱨᱮ ᱪᱮᱫ ᱞᱮᱠᱟ ᱚᱲᱟᱜ ᱠᱚᱠᱚ ᱡᱷᱩᱸᱰᱤ ᱦᱚᱴᱚ ᱠᱟᱜ, ᱢᱩᱥᱞᱟᱹ ᱦᱮᱡ ᱠᱟᱛᱮ ᱟᱞᱮ ᱠᱚ ᱞᱟᱜᱟ ᱠᱮᱫ ᱞᱮᱭᱟ᱾ ᱧᱮᱞ ᱯᱮ, ᱧᱮᱞ ᱯᱮ, ᱦᱟᱱᱮ ᱠᱟᱜᱚᱡᱽ ᱠᱚᱠᱚ ᱪᱟᱯᱟᱫ ᱜᱤᱰᱤ ᱪᱟᱵᱟᱣ ᱠᱟᱜ ᱛᱟᱞᱮᱭᱟ ᱜᱚᱴᱟ ᱴᱟᱺᱰᱤ᱾ ᱟᱨ ᱦᱚᱲ ᱠᱚᱫᱚ ᱠᱚ ᱫᱟᱹᱲ ᱪᱟᱵᱟᱣ ᱠᱟᱜ ᱛᱟᱞᱮᱭᱟ᱾ ᱟᱭᱢᱟ ᱠᱚ ᱡᱚᱥ ᱱᱟ ᱵᱟᱝ, ᱡᱚᱥ ᱱᱟ ᱠᱚ, ᱵᱟᱱᱫᱩᱠ ᱠᱚᱛᱮ ᱠᱚ ᱴᱷᱩ ᱠᱮᱫ ᱞᱮᱭᱟ᱾ ᱠᱷᱩᱞᱮ ᱟᱢ ᱯᱩᱞᱤᱥ ᱛᱟᱦᱮᱱ ᱛᱩᱞᱩᱡ, ᱯᱩᱞᱤᱥ ᱯᱨᱚᱥᱟᱥᱚᱱ ᱛᱟᱦᱮᱱ ᱛᱩᱞᱩᱡ ᱱᱤᱭᱟᱹ ᱠᱚᱨᱮ ᱯᱩᱨᱟᱹ ᱯᱷᱟᱭᱨᱤᱝ ᱦᱩᱭᱩᱜ ᱠᱟᱱᱟ ᱱᱚᱰᱮ ᱢᱟᱱᱮ ᱞᱳᱫᱷᱟᱵᱟᱲᱤ ᱟᱹᱛᱩ ᱨᱮ᱾ ᱤᱱᱟᱹᱜ ᱫᱤᱱ ᱠᱷᱚᱱ ᱞᱮ ᱛᱟᱦᱮᱱ ᱠᱟᱱ ᱛᱟᱦᱮᱱᱟ, ᱠᱚᱢ ᱥᱮ ᱠᱚᱢ ᱛᱤᱱᱟᱹᱜ ᱟᱭᱢᱟ ᱫᱤᱱ ᱠᱷᱚᱱ ᱠᱚ ᱛᱟᱦᱮᱱ ᱠᱟᱱ ᱛᱟᱦᱮᱱᱟ, ᱤᱧ ᱢᱟ ᱛᱟᱭᱚᱢ ᱧᱚᱜ ᱜᱮ ᱦᱮᱡ ᱠᱟᱱ ᱛᱟᱦᱮᱱᱟ᱾ ᱧᱮᱞ ᱠᱚᱯᱮ, ᱡᱚᱛᱚ ᱚᱲᱟᱜ ᱠᱚ ᱡᱷᱩᱸᱰᱤ ᱠᱟᱫᱟ ᱢᱤᱫ ᱥᱮᱫ ᱠᱷᱚᱡ, ᱡᱚᱛᱚ ᱚᱲᱟᱜ ᱠᱚ ᱡᱷᱩᱸᱰᱤ ᱪᱟᱵᱟᱣ ᱠᱟᱜᱼᱟ, ᱨᱟᱹᱯᱩᱫ ᱪᱟᱵᱟᱣ ᱠᱟᱜᱼᱟ ᱠᱚ᱾ ᱩᱱᱠᱩ ᱠᱚ ᱦᱟᱱᱮ ᱨᱟᱜ ᱵᱟᱲᱟᱭ ᱫᱟᱠᱚ, ᱚᱲᱟᱜ ᱠᱚ ᱨᱟᱹᱯᱩᱫ ᱠᱟᱜ ᱛᱟᱠᱚ ᱛᱮ᱾ ᱪᱮᱫ ᱠᱚ ᱪᱤᱠᱟᱹᱭᱟ? ᱟᱨ ᱱᱚᱸᱰᱮ ᱜᱮ ᱡᱟ ᱠᱚ ᱠᱟᱹᱢᱤᱭᱮᱫ ᱛᱟᱦᱮᱱᱟ, ᱡᱚᱢᱮᱫ ᱛᱟᱦᱮᱱᱟ ᱠᱚ, ᱛᱟᱦᱮᱱ ᱠᱟᱱ ᱛᱟᱦᱮᱱᱟ ᱠᱚ, ᱱᱤᱛᱚᱜ ᱚᱠᱟ ᱨᱮᱠᱚ ᱛᱟᱦᱮᱱᱟ ᱱᱩᱠᱩ ᱦᱚᱲ? ᱟᱯᱮ ᱡᱩᱫᱤ ᱜᱚᱲᱚ ᱵᱟᱯᱮ ᱮᱢᱚᱜ ᱠᱷᱟᱡ, ᱟᱯᱮ ᱡᱩᱫᱤ ᱜᱚᱲᱚ ᱵᱟᱯᱮ ᱮᱢᱚᱜ ᱠᱷᱟᱡ, ᱪᱤᱠᱟᱹᱛᱮ ᱱᱤᱭᱟᱹ ᱵᱚᱱ ᱤᱭᱟᱹ? ᱱᱤᱝᱠᱟ ᱜᱮ ᱟᱯᱮ ᱦᱚᱸ ᱚᱠᱟ ᱠᱚᱨᱮ ᱪᱚᱝ ᱠᱚ, ᱟᱯᱮ ᱦᱚᱸᱠᱚ ᱞᱟᱜᱟ ᱯᱮᱭᱟ᱾ ᱧᱮᱞ ᱯᱮ, ᱚᱠᱟ ᱨᱮᱠᱚ ᱡᱚᱥ ᱠᱟᱫᱮᱭᱟ, ᱦᱟᱱᱮ ᱴᱷᱩ ᱠᱟᱫᱮᱭᱟ ᱠᱚ ᱦᱟᱱᱮ᱾ ᱟᱨᱦᱚᱸ ᱵᱟᱨᱭᱟ ᱯᱮᱭᱟ ᱫᱚᱠᱚ ᱤᱛᱠᱤᱨ ᱠᱟᱫᱮᱭᱟ, ᱵᱟᱨᱭᱟ ᱯᱮᱭᱟ ᱦᱚᱲ ᱫᱚᱠᱚ ᱤᱛᱠᱤᱨ ᱠᱮᱫ ᱠᱚᱣᱟ᱾ ᱟᱨ ᱵᱟᱨᱭᱟ ᱯᱮᱭᱟ ᱦᱚᱲ ᱫᱚᱠᱚ ᱤᱛᱠᱤᱨ ᱠᱟᱜ ᱠᱚᱣᱟ᱾ ᱟᱵᱚ ᱦᱚᱲ ᱫᱚ ᱪᱤᱞᱤ ᱦᱚᱸ ᱵᱟᱠᱚ ᱜᱚᱲᱚ ᱵᱚᱱᱟ, ᱟᱵᱚ ᱛᱮᱜᱮ ᱛᱤᱸᱜᱩ ᱠᱮᱴᱮᱡᱚᱜ ᱞᱟᱜᱟᱣ ᱵᱚᱱᱟ᱾ ᱟᱯᱮ ᱦᱚᱲ ᱡᱩᱫᱤ ᱯᱮ ᱜᱚᱲᱚᱜ ᱠᱷᱟᱡ, ᱜᱚᱴᱟ ᱴᱟᱺᱰᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱧᱮᱞ ᱯᱮ ᱪᱮᱫ ᱞᱮᱠᱟ ᱠᱚ ᱨᱟᱹᱯᱩᱫ ᱪᱟᱵᱟᱣ ᱠᱟᱜᱼᱟ᱾ ᱟᱨ ᱵᱟᱠᱷᱟᱡ ᱚᱠᱟ ᱦᱤᱞᱳᱜ ᱟᱯᱮ ᱦᱚᱸᱠᱚ ᱞᱟᱜᱟ ᱯᱮᱭᱟ, ᱟᱞᱮ ᱦᱚᱸ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱧᱮᱞ ᱠᱚᱯᱮ ᱪᱮᱫ ᱞᱮᱠᱟ ᱠᱚ ᱨᱟᱹᱯᱩᱫ ᱪᱟᱵᱟᱣ ᱠᱟᱜᱼᱟ᱾ ᱦᱟᱱᱮ ᱟᱞᱮ ᱤᱱᱟᱹᱜ ᱫᱤᱱ ᱠᱷᱚᱡ ᱞᱮ ᱛᱟᱦᱮᱱ ᱠᱟᱱ ᱛᱟᱦᱮᱱᱚᱜᱼᱟ, ᱤᱱᱟᱹᱜ ᱫᱤᱱ ᱠᱷᱚᱡ ᱛᱟᱦᱮᱱ ᱠᱟᱱ ᱛᱟᱦᱮᱱᱚᱜᱼᱟ, ᱤᱱᱟᱹᱜ ᱟᱭᱢᱟ ᱡᱤᱱᱤᱥ ᱞᱮ ᱫᱚᱦᱚ ᱠᱟᱜ ᱛᱟᱦᱮᱱᱟ, ᱡᱚᱛᱚ ᱠᱚ ᱤᱫᱤ ᱪᱟᱵᱟ ᱠᱮᱫ ᱛᱟᱞᱮᱭᱟ ᱢᱤᱫ ᱥᱮᱫ ᱠᱷᱚᱡ ᱯᱚᱭᱥᱟ ᱠᱚ᱾ ᱟᱞᱮ ᱪᱮᱫ ᱞᱮ ᱡᱚᱢᱟ ᱱᱤᱛᱚᱜ? ᱪᱤᱠᱟᱹ ᱛᱮᱞᱮ ᱛᱟᱦᱮᱱᱟ? ᱚᱠᱟ ᱨᱮᱞᱮ ᱛᱟᱦᱮᱱᱟ? ᱛᱟᱦᱮᱱ ᱡᱟᱭᱜᱟ ᱵᱟᱹᱱᱩᱜ ᱛᱟᱞᱮᱭᱟ ᱟᱞᱮᱭᱟᱜ᱾ ᱜᱚᱴᱟ ᱴᱟᱺᱰᱤ ᱠᱚ ᱨᱟᱹᱯᱩᱫ ᱪᱟᱵᱟᱣ ᱠᱟᱱᱟ᱾ ᱱᱚᱜᱼᱚᱭ ᱱᱤᱛᱚᱜ ᱱᱩᱠᱩ ᱦᱚᱲ ᱚᱠᱟ ᱨᱮᱠᱚ ᱵᱟᱝ ᱠᱚ ᱪᱟᱞᱟᱜ, ᱚᱠᱟ ᱨᱮ ᱵᱟᱝ ᱠᱚ ᱪᱟᱞᱟᱜ ᱱᱤᱛᱚᱜ? ᱱᱤᱛᱚᱜ ᱪᱟᱞᱟᱜ ᱟᱠᱚ ᱚᱠᱟᱨᱮ? ᱜᱚᱡᱚᱜ ᱪᱷᱟᱲᱟ ᱩᱯᱟᱹᱭ ᱵᱟᱹᱱᱩᱜ ᱛᱟᱠᱚᱣᱟ᱾ ᱱᱤᱛᱚᱜ ᱚᱠᱟ ᱨᱮᱠᱚ ᱪᱟᱞᱟᱜᱼᱟ? ᱟᱯᱮ ᱟᱵᱚ ᱦᱚᱲ ᱢᱟ ᱥᱚᱸᱜᱮ ᱵᱟᱠᱚ ᱮᱢᱟ ᱠᱚ ᱠᱟᱱᱟ, ᱪᱮᱫ ᱠᱚ ᱪᱤᱠᱟᱹᱭᱟ ᱱᱤᱛᱚᱜ ᱟᱨ ᱱᱩᱠᱩ? ᱱᱤᱛᱚᱜ ᱡᱩᱫᱤ ᱟᱯᱮ ᱥᱚᱸᱜᱮ ᱮᱢᱚᱜ ᱯᱮ ᱢᱮᱱᱠᱷᱟᱱ ᱱᱤᱭᱟᱹ ᱵᱷᱤᱰᱤᱭᱳ ᱡᱷᱟᱹᱞ ᱠᱷᱚᱡ ᱡᱷᱟᱹᱞ ᱟᱹᱰᱤ ᱦᱟᱹᱵᱤᱡ, ᱟᱹᱰᱤ ᱥᱟᱺᱜᱤᱧ ᱦᱟᱹᱵᱤᱡ ᱥᱮᱭᱟᱨ ᱛᱟᱵᱚᱱ ᱯᱮ, ᱡᱚᱛᱚ ᱦᱚᱲ ᱡᱟᱛᱮ ᱠᱚ ᱵᱟᱰᱟᱭ ᱧᱟᱢ ᱪᱟᱵᱟᱭ ᱛᱟᱵᱚᱱ, ᱡᱚᱛᱚ ᱦᱚᱲ ᱡᱟᱛᱮ ᱠᱚ ᱵᱟᱰᱟᱭ ᱧᱟᱢ ᱪᱟᱵᱟᱭ ᱛᱟᱵᱚᱱ᱾ ᱟᱨ ᱱᱤᱭᱟᱹ ᱵᱷᱤᱰᱤᱭᱳ ᱧᱮᱞ ᱠᱟᱛᱮ ᱡᱚᱛᱚ ᱦᱚᱲ ᱡᱟᱛᱮ ᱠᱚ ᱡᱟᱜᱽᱨᱩᱠᱚᱜ ᱛᱟᱵᱚᱱ᱾ ᱟᱨ ᱵᱟᱠᱷᱟᱡ ᱱᱤᱝᱠᱟ ᱜᱮ ᱜᱚᱴᱟ ᱴᱟᱺᱰᱤ ᱠᱚ ᱡᱷᱟᱜᱽᱲᱟ ᱵᱟᱲᱟ ᱵᱚᱱᱟ, ᱢᱟᱱᱮ ᱞᱟᱜᱟ ᱧᱤᱨ ᱵᱟᱲᱟ ᱵᱚᱱᱟ ᱠᱚ᱾ ᱱᱤᱭᱟᱹ ᱦᱩᱫᱤᱥ ᱠᱚᱜ ᱯᱮ᱾ ᱟᱯᱮ ᱯᱮ ᱜᱩᱱᱟᱹᱱᱚᱜᱼᱟ ᱡᱮ ᱱᱩᱠᱩ ᱴᱷᱮᱡ ᱦᱩᱭᱱᱟ ᱱᱤᱝᱠᱟ, ᱚᱠᱟ ᱦᱤᱞᱳᱜ ᱟᱯᱮ ᱥᱮᱫ ᱠᱚ ᱪᱟᱞᱟᱜᱼᱟ, ᱟᱯᱮ ᱦᱚᱸᱠᱚ ᱞᱟᱜᱟ ᱯᱮᱭᱟ ᱦᱟᱸᱜ, ᱟᱯᱮ ᱦᱚᱸ ᱤᱭᱟᱹ ᱵᱟᱯᱮ ᱧᱟᱢᱟ᱾ ᱤᱧ ᱫᱚ ᱡᱷᱟᱜᱽᱲᱟ ᱪᱟᱵᱟ ᱠᱟᱛᱮᱧ ᱦᱮᱡ ᱠᱟᱱᱟ, ᱱᱚᱜᱼᱚᱭ ᱱᱤᱛᱚᱜ ᱵᱷᱤᱰᱤᱭᱳ ᱠᱮᱢᱮᱨᱟᱭ ᱫᱟᱹᱧ ᱟᱯᱮ ᱴᱷᱮᱡ ᱱᱤᱭᱟᱹ ᱠᱷᱚᱵᱚᱨ ᱪᱟᱞᱟᱜ ᱞᱟᱹᱜᱤᱫ᱾ ᱤᱧᱟᱹᱜ ᱫᱚ ᱪᱮᱫ ᱤᱭᱟᱹ ᱵᱟᱝ ᱯᱟᱲᱟᱣ ᱠᱟᱹᱫᱤᱧᱟ ᱡᱮ ᱱᱚᱰᱮ ᱵᱷᱤᱰᱤᱭᱳ ᱠᱮᱢᱮᱨᱟ ᱠᱟᱛᱮ ᱟᱯᱮ ᱠᱩᱞ ᱞᱟᱹᱜᱤᱫ, ᱪᱮᱫᱟᱜ ᱥᱮ ᱤᱧ ᱦᱚᱸ ᱫᱟᱭᱟ ᱜᱤᱧ ᱟᱹᱭᱠᱟᱹᱣ ᱠᱮᱫᱟ᱾ ᱱᱩᱠᱩ ᱱᱚᱛᱮ ᱠᱷᱚᱡ ᱠᱚ ᱫᱟᱹᱲᱮᱫ ᱛᱮ ᱤᱧ ᱦᱮᱡ ᱮᱱᱟ ᱱᱤᱭᱟᱹ ᱤᱭᱟᱹ ᱨᱮ, ᱢᱚᱭᱫᱟᱱ ᱨᱮ, ᱪᱮᱫ ᱞᱮᱠᱟ ᱠᱚ ᱤᱭᱟᱹᱣ ᱠᱟᱜᱼᱟ ᱚᱱᱟᱧ ᱩᱫᱩᱜ ᱯᱮ ᱞᱟᱹᱜᱤᱫ, ᱟᱯᱮ ᱦᱚᱲ ᱡᱟᱛᱮ ᱠᱚ ᱵᱟᱰᱟᱭ ᱧᱟᱢ ᱞᱟᱹᱜᱤᱫ᱾ ᱵᱩᱡᱷᱟᱹᱣ? ᱩᱱᱤ ᱠᱚᱨᱮ ᱱᱚᱜᱼᱚᱭ ᱧᱮᱞ ᱯᱮ ᱪᱮᱫ ᱞᱮᱠᱟ ᱠᱚ ᱨᱟᱹᱯᱩᱫ ᱪᱟᱵᱟᱣ ᱠᱟᱜᱼᱟ᱾ ᱤᱱᱟᱹᱜ ᱞᱟᱹᱴᱩ ᱟᱹᱛᱩ ᱛᱟᱦᱮᱸ ᱞᱮᱱᱟ, ᱤᱱᱟᱹᱜ ᱞᱟᱹᱴᱩ ᱟᱹᱛᱩ ᱛᱟᱦᱮᱸ ᱞᱮᱱᱟ, ᱩᱱᱟᱹᱜ ᱴᱟᱺᱰᱤ ᱟᱹᱛᱩ ᱛᱟᱦᱮᱸ ᱞᱮᱱᱟ, ᱨᱟᱹᱯᱩᱫ ᱪᱟᱵᱟ ᱠᱮᱫᱟ ᱠᱚ᱾ ᱟᱨ ᱦᱚᱲ ᱠᱚ ᱫᱟᱹᱲ ᱪᱟᱵᱟ ᱠᱮᱫᱟ᱾ ᱦᱟᱱᱮ ᱟᱨ ᱠᱚ ᱦᱤᱡᱩᱜ ᱠᱟᱱᱟ ᱥᱮ ᱪᱮᱫ? ᱚᱛᱮ? ᱦᱤᱡᱩᱜ ᱠᱟᱱᱟ ᱠᱚ ᱭᱟ᱾ ᱦᱤᱡᱩᱜ ᱠᱟᱱᱟ ᱠᱚ ᱥᱮ? ᱟᱨ ᱠᱚ ᱦᱤᱡᱩᱜ ᱠᱟᱱᱟ ᱥᱮ? ᱚᱠᱚᱭᱴᱟᱜ ᱵᱟᱝ ᱞᱟᱹᱭ ᱠᱟᱱᱟ ᱦᱤᱡᱩᱜ ᱠᱟᱱ, ᱵᱟᱝ ᱫᱚ ᱵᱟᱠᱚ ᱦᱤᱡᱩᱜ ᱠᱟᱱ᱾ ᱚᱠᱚᱭ ᱞᱟᱹᱭ ᱫᱟᱲᱮᱭᱟᱜ? ᱜᱚᱴᱟ ᱴᱟᱺᱰᱤ ᱠᱚ ᱨᱟᱹᱯᱩᱫ ᱪᱟᱵᱟ ᱠᱮᱫ ᱛᱟᱞᱮᱭᱟ᱾ ᱟᱞᱮ ᱫᱚ ᱟᱹᱰᱤ ᱫᱩᱠ ᱞᱮ ᱟᱹᱭᱠᱟᱹᱣ ᱮᱫᱟ᱾ ᱪᱮᱫ ᱯᱮ ᱢᱮᱱᱟ? ᱟᱯᱮ ᱧᱮᱞ ᱠᱟᱛᱮ ᱛᱷᱚᱲᱟ ᱟᱞᱮ ᱜᱚᱲᱚ ᱮᱢᱟ ᱞᱮᱯᱮ, ᱡᱟᱛᱮ ᱱᱤᱭᱟᱹ ᱟᱹᱰᱤ ᱥᱟᱺᱜᱤᱧ ᱦᱟᱹᱵᱤᱡ ᱤᱭᱟᱹ ᱯᱩᱞᱤᱥ ᱟᱨ ᱯᱩᱞᱤᱥ ᱯᱨᱚᱥᱟᱥᱚᱱ ᱛᱟᱦᱮᱱ ᱛᱩᱞᱩᱡ ᱪᱚᱯᱨᱟ ᱵᱞᱚᱠ ᱨᱮᱱ ᱯᱩᱞᱤᱥ ᱫᱚ ᱮᱠᱮᱱ ᱱᱮᱛᱟ ᱨᱮᱱ ᱠᱟᱱᱟ ᱠᱚ᱾ ᱯᱩᱞᱤᱥ ᱯᱨᱚᱥᱟᱥᱚᱱ ᱛᱟᱦᱮᱱ ᱛᱩᱞᱩᱡ ᱱᱩᱠᱩ ᱪᱮᱫ ᱦᱚᱸ ᱵᱟᱠᱚ ᱪᱤᱠᱟᱹᱣ ᱠᱟᱜᱼᱟ᱾ ᱱᱮᱰᱮ ᱥᱠᱩᱞ ᱴᱷᱮᱡ ᱠᱚ ᱛᱟᱦᱮᱱ ᱠᱟᱱ ᱛᱟᱦᱮᱱᱟ ᱯᱩᱞᱤᱥ ᱯᱨᱚᱥᱟᱥᱚᱱ, ᱞᱮᱠᱤᱱ ᱵᱟᱠᱚ ᱦᱮᱡ ᱫᱟᱲᱮᱭᱟᱫᱟ᱾ ᱚᱲᱟᱜ ᱫᱩᱣᱟᱹᱨ ᱠᱚ ᱨᱟᱹᱯᱩᱫ ᱪᱟᱵᱟ ᱠᱮᱫᱟ ᱟᱵᱚᱣᱟᱜ, ᱛᱟᱨᱯᱚᱨ ᱠᱚ ᱦᱮᱡ ᱠᱟᱱᱟ ᱩᱱᱠᱩ᱾ ᱟᱫᱚ ᱩᱱᱠᱩ ᱴᱷᱮᱡ ᱵᱷᱚᱨᱥᱟ ᱠᱟᱛᱮ ᱪᱮᱫ ᱞᱟᱵᱷ? ᱟᱵᱚ ᱛᱮᱜᱮ ᱟᱵᱚ ᱠᱮᱴᱮᱡ ᱫᱟᱲᱮᱜ ᱞᱟᱜᱟᱣ ᱵᱚᱱᱟ᱾ ᱱᱤᱭᱟᱹ ᱡᱟᱭᱜᱟ ᱨᱮ ᱡᱩᱫᱤ ᱧᱮᱞ ᱯᱮ᱾ ᱱᱤᱭᱟᱹ ᱜᱩᱞᱤ ᱛᱮ ᱵᱚᱞᱮ ᱯᱩᱨᱟᱹ ᱜᱩᱞᱤ ᱡᱚᱥ ᱠᱟᱱᱟ ᱠᱚ ᱫᱟᱫᱟ ᱛᱟᱠᱚ, ᱯᱩᱨᱟᱹ 10 ᱠᱷᱚᱡ 12ᱴᱤ ᱱᱤᱭᱟᱹ ᱜᱩᱞᱤ ᱛᱮᱜᱮ ᱠᱚ ᱡᱚᱥ ᱠᱟᱱᱟ᱾ ᱧᱮᱞ ᱫᱟᱲᱮᱭᱟᱜ ᱠᱟᱱᱟ, ᱢᱤᱫᱴᱮᱡ ᱫᱟᱫᱟ ᱠᱚ ᱞᱟᱦᱟ ᱠᱟᱫᱮᱭᱟ, ᱯᱷᱤᱨ ᱵᱷᱤ ᱱᱚᱜᱼᱚᱭ ᱵᱟᱨᱭᱟ ᱫᱟᱫᱟ ᱟᱨᱦᱚᱸ ᱠᱤᱱ ᱡᱚᱠᱷᱚᱢ ᱠᱟᱱᱟ᱾ ᱯᱩᱞᱤᱥ ᱯᱨᱚᱥᱟᱥᱚᱱ ᱠᱷᱟᱹᱞᱤ ᱧᱮᱞ ᱞᱟᱹᱜᱤᱫ ᱢᱮᱱᱟᱜ ᱠᱚᱣᱟ, ᱪᱮᱫ ᱞᱟᱹᱜᱤᱫ ᱦᱚᱸ ᱵᱟᱹᱱᱩᱜ ᱠᱚᱣᱟ ᱯᱩᱞᱤᱥ ᱯᱨᱚᱥᱟᱥᱚᱱ᱾ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱫᱤᱥᱚᱢ ᱦᱚᱲ ᱴᱷᱮᱡ, ᱟᱯᱮ ᱴᱷᱮᱱ ᱦᱚᱸ ᱱᱮᱦᱚᱨ ᱡᱚᱦᱟᱨᱚᱜ ᱠᱟᱱᱟ ᱫᱤᱥᱚᱢ ᱦᱚᱲ ᱴᱷᱮᱡ᱾ ᱮᱫᱜᱮ, ᱯᱷᱳᱱ ᱮᱫᱜᱮ᱾ ᱯᱩᱞᱤᱥ ᱯᱨᱚᱥᱟᱥᱚᱱ ᱪᱮᱫ ᱦᱚᱸ ᱵᱟᱠᱚ ᱜᱚᱲᱚ ᱟᱞᱮ ᱠᱟᱱᱟ᱾ ᱦᱚᱸᱜᱼᱚᱭ ᱫᱤᱥᱚᱢ ᱦᱚᱲ ᱴᱷᱮᱱ ᱞᱮ ᱱᱮᱦᱚᱨᱚᱜ ᱠᱟᱱᱟ, ᱟᱞᱮ ᱦᱚᱸᱜᱼᱚᱭ ᱟᱢᱵᱟᱲᱤ ᱞᱳᱫᱷᱟᱵᱟᱲᱤ ᱱᱟᱣᱟ ᱜᱮᱞᱮ ᱵᱟᱥᱤᱱᱫᱟ ᱠᱟᱫᱟ, ᱡᱮ ᱠᱚᱞᱚᱱᱤ ᱧᱩᱛᱩᱢ ᱦᱩᱭ ᱠᱟᱱᱟ ᱚᱸᱰᱮ, ᱯᱷᱤᱨ ᱵᱷᱤ ᱯᱩᱞᱤᱥ ᱯᱨᱚᱥᱟᱥᱚᱱ ᱪᱮᱫ ᱦᱚᱸ ᱵᱟᱠᱚ ᱜᱚᱲᱚ ᱟᱞᱮ ᱠᱟᱱᱟ᱾ ᱞᱟᱦᱟᱨᱮ ᱢᱤᱫᱴᱮᱡ ᱫᱟᱫᱟᱭ ᱡᱚᱥ ᱠᱟᱱᱟᱭ, ᱟᱨ ᱦᱚᱸᱜᱼᱚᱭ ᱢᱤᱫᱴᱮᱡ ᱫᱟᱫᱟ ᱯᱮ ᱧᱮᱞ ᱫᱟᱲᱮᱭᱟᱜ ᱠᱟᱱᱟ, ᱱᱤᱛᱚᱜ ᱵᱟᱨᱭᱟ ᱫᱟᱫᱟ ᱠᱤᱱ ᱡᱚᱥ ᱠᱟᱱᱟ ᱯᱩᱨᱟᱹ᱾ ᱢᱟ ᱢᱤᱫᱴᱮᱡ ᱫᱤᱥᱚᱢ ᱦᱚᱲ ᱴᱷᱮᱱ ᱞᱮ ᱱᱮᱦᱚᱨ ᱡᱚᱦᱟᱨᱚᱜ ᱠᱟᱱᱟ ᱡᱮ ᱟᱞᱮ ᱜᱚᱲᱚ ᱟᱞᱮ᱾